ᱯᱩᱭᱞᱩ ᱨᱮ ᱥᱟᱱᱟᱢ ᱠᱚ ᱡᱚᱦᱟᱨ᱾ ᱡᱚᱦᱟᱨ ᱜᱮ᱾ ᱛᱮᱦᱮᱧᱟᱜ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱥᱟᱹᱜᱩᱱ ᱫᱟᱨᱟᱢ᱾ ᱟᱨ ᱛᱮᱦᱮᱧᱚᱜ ᱟᱹᱰᱤ ᱴᱟᱴᱠᱟ ᱜᱮ ᱢᱤᱫᱴᱟᱝ ᱱᱤᱭᱩᱡᱽ ᱞᱤᱧ ᱧᱮᱞ ᱠᱮᱜᱼᱟ, ᱟᱹᱰᱤ ᱦᱟᱦᱟᱲᱟ ᱞᱤᱧ ᱵᱩᱡᱷᱟᱹᱣ ᱠᱮᱜᱼᱟ᱾ ᱦᱳᱭ᱾ ᱟᱨ ᱵᱤᱴᱤ ᱟᱭᱳ ᱜᱮ ᱚᱱᱟ ᱱᱤᱭᱩᱡᱽ ᱫᱚᱭ ᱪᱟᱹᱞᱩ ᱞᱮᱜᱼᱟᱭ᱾ ᱛᱟᱭᱚᱢ ᱛᱮ ᱤᱧ ᱫᱩᱧ ᱠᱚᱭᱚᱜ ᱠᱮᱜᱼᱟ᱾ ᱤᱭᱩᱴᱩᱵᱽ ᱜᱷᱟᱱᱴᱟ ᱜᱷᱟᱱᱴᱟ ᱛᱤᱧ ᱧᱮᱞ ᱠᱮᱜᱼᱟ, ᱢᱚᱱᱤᱥᱚ ᱠᱷᱟᱭᱞᱟ ᱢᱚᱱᱤᱥᱚ ᱢᱟᱝᱥᱚ᱾ ᱦᱳᱭ, ᱦᱳᱭ, ᱚᱱᱮ ᱚᱱᱠᱟᱱᱟᱜ ᱱᱤᱭᱩᱡᱽ᱾ ᱢᱮᱱᱫᱚ ᱢᱟᱹᱱᱢᱤ ᱡᱚᱢ ᱠᱮᱜᱼᱟᱭ ᱢᱟᱹᱱᱢᱤᱭᱟᱜ ᱡᱤᱞ᱾ ᱦᱳᱭ᱾ ᱪᱤᱠᱟᱹᱛᱮ ᱡᱚᱢ ᱠᱮᱜᱼᱟᱭ? ᱢᱟᱱᱮ ᱩᱭᱦᱟᱹᱨ ᱨᱮᱱᱟᱜ ᱠᱟᱛᱷᱟ ᱫᱚ ᱦᱩᱭᱩᱜ ᱠᱟᱱᱟ, ᱪᱤᱠᱟᱹᱛᱮ ᱡᱚᱢ ᱫᱟᱲᱮᱭᱟᱜᱼᱟᱭ ᱢᱟᱹᱱᱢᱤ ᱡᱤᱞ? ᱢᱟᱱᱮ ᱩᱱᱤ ᱫᱚ ᱥᱟᱹᱨᱤᱜᱮ ᱢᱟᱹᱱᱢᱤ ᱛᱟᱦᱮᱸ ᱠᱟᱱᱟᱭ ᱥᱮ ᱟᱨ ᱪᱤᱞᱤᱭ ᱛᱟᱦᱮᱸ ᱠᱟᱱᱟᱭ? ᱢᱟᱱᱮ ᱡᱟᱦᱟᱸᱭ ᱡᱚᱡᱚᱢ ᱵᱟᱞᱟ, ᱚᱱᱟ ᱦᱚᱸ ᱢᱤᱫ ᱦᱚᱲ ᱢᱟ ᱵᱟᱝ, ᱵᱟᱨ ᱦᱚᱲ, ᱵᱟᱨ ᱦᱚᱲ ᱛᱮᱠᱤᱱ ᱡᱚᱢ ᱠᱟᱜᱼᱟ᱾ ᱦᱳᱭ᱾ ᱛᱚ ᱠᱟᱛᱷᱟ ᱫᱚ ᱱᱚᱝᱠᱟᱱᱟ, ᱡᱚᱠᱷᱚᱱ ᱵᱷᱟᱹᱜᱤ ᱴᱷᱤᱠ ᱵᱟᱰᱟᱭᱮᱱᱟ, ᱛᱚ ᱟᱹᱰᱤ ᱜᱟᱱ ᱦᱚᱲ ᱱᱚᱣᱟ ᱪᱮᱛᱟᱱ ᱨᱮ ᱵᱷᱤᱰᱤᱭᱳ ᱠᱚᱦᱚᱸ ᱠᱚ ᱵᱮᱱᱟᱣ ᱠᱟᱜᱼᱟ, ᱟᱹᱞᱤᱧ ᱫᱚ ᱦᱟᱸᱜ ᱞᱤᱧ ᱛᱟᱭᱚᱢ ᱜᱮᱭᱟ᱾ ᱛᱚ ᱛᱟᱭᱚᱢ ᱛᱮ ᱵᱟᱰᱟᱭᱮᱱᱟ, ᱚᱱᱟ ᱠᱷᱟᱹᱛᱤᱨ ᱛᱟᱭᱚᱢ ᱛᱮ ᱟᱹᱞᱤᱧᱟᱜ ᱩᱭᱦᱟᱹᱨ ᱵᱷᱟᱵᱽᱱᱟ ᱥᱮᱭᱟᱨ ᱦᱩᱭᱩᱜ ᱠᱟᱱᱟ᱾ ᱛᱚ ᱩᱱᱠᱤᱱ ᱫᱚ ᱦᱚᱲ ᱨᱟᱯᱟᱜ ᱠᱤᱱ ᱪᱟᱞᱟᱣ ᱞᱮᱱᱟ ᱥᱮ? ᱦᱳᱭ, ᱦᱳᱭ, ᱦᱚᱲ ᱨᱟᱯᱟᱜ᱾ ᱦᱚᱲ ᱨᱟᱯᱟᱜ ᱠᱤᱱ ᱪᱟᱞᱟᱣ, ᱦᱳᱭ, ᱟᱹᱰᱤ ᱜᱟᱱ ᱠᱚ ᱪᱟᱞᱟᱜᱼᱟ᱾ ᱟᱪᱪᱷᱟ, ᱦᱚᱲ ᱨᱟᱯᱟᱜ ᱡᱩᱫᱤ ᱵᱚᱱ ᱪᱟᱞᱟᱣ ᱟᱠᱟᱱᱟ, ᱴᱷᱤᱠ ᱜᱮᱭᱟ, ᱦᱚᱲ ᱠᱚ ᱨᱟᱯᱟᱜ ᱠᱮᱫ ᱠᱚᱣᱟ, ᱨᱟᱯᱟᱜ ᱦᱩᱭ ᱯᱚᱨᱮ ᱩᱱᱠᱤᱱ ᱫᱚ ᱦᱟᱸᱜ ᱠᱤᱱ ᱛᱟᱦᱮᱸ ᱫᱚᱦᱚ ᱟᱠᱟᱱᱟ᱾ ᱦᱳᱭ, ᱦᱳᱭ᱾ ᱛᱟᱦᱮᱸ ᱫᱚᱦᱚ ᱟᱠᱟᱱᱟ ᱠᱤᱱ, ᱛᱟᱦᱮᱸ ᱫᱚᱦᱚ ᱯᱚᱨᱮ ᱵᱟᱱᱟ ᱦᱚᱲ ᱠᱤᱱ ᱵᱩᱞ ᱟᱠᱟᱱᱟ, ᱟᱹᱠᱤᱱᱟᱜ ᱞᱟᱹᱭ ᱠᱟᱛᱷᱟ᱾ ᱦᱳᱭ, ᱟᱹᱠᱤᱱᱟᱜ ᱞᱟᱹᱭ ᱠᱟᱛᱷᱟ ᱵᱟᱱᱟ ᱦᱚᱲ ᱠᱤᱱ ᱵᱟᱱᱟ ᱦᱚᱲ ᱠᱤᱱ ᱵᱩᱞ ᱟᱠᱟᱱᱟ᱾ ᱟᱫᱚ ᱢᱤᱫ ᱦᱚᱲ ᱫᱚ ᱯᱩᱭᱞᱩ ᱚᱸᱰᱮ ᱠᱷᱚᱡ ᱦᱟᱸᱜ, ᱚᱱᱮ ᱡᱩᱞᱩᱜ ᱠᱟᱱ ᱛᱟᱦᱮᱸᱫ ᱫᱚ, ᱞᱚᱜ ᱠᱟᱱ ᱫᱚ, ᱚᱸᱰᱮ ᱠᱷᱚᱡ ᱦᱟᱸᱜ ᱮ ᱟᱹᱜᱩ ᱠᱮᱜᱼᱟᱭ ᱡᱤᱞ ᱛᱮᱫ᱾ ᱡᱤᱞ ᱛᱮᱫ ᱟᱹᱜᱩ ᱠᱮᱫ ᱛᱮ ᱯᱟᱹᱨᱣᱟᱹ ᱥᱟᱞᱟᱜ ᱠᱤᱱ ᱪᱟᱠᱷᱱᱟ ᱠᱟᱜᱼᱟ᱾ ᱯᱟᱹᱨᱣᱟᱹ ᱥᱟᱞᱟᱜ ᱠᱤᱱ ᱪᱟᱠᱷᱱᱟ ᱠᱟᱜᱼᱟ᱾ ᱱᱟᱹᱭ ᱟᱨ ᱢᱤᱫ ᱦᱚᱲᱮ ᱮᱢ ᱠᱟᱫᱮ, "ᱪᱮᱞᱟ, ᱡᱤᱞᱮᱢ ᱡᱚᱢᱟ?" "ᱦᱚᱧ ᱡᱚᱢᱟ᱾" ᱱᱟᱜᱼᱟᱭ᱾ ᱟᱫᱚ ᱦᱟᱸᱜ ᱩᱱᱟᱹᱜ ᱱᱩᱠᱤᱱ ᱡᱟᱦᱟᱸ ᱛᱤᱱ ᱨᱮ ᱦᱟᱸᱜ ᱠᱚ ᱥᱟᱵ ᱠᱟᱜ ᱠᱤᱱᱟ, ᱫᱟᱞ ᱠᱟᱜ ᱠᱤᱱᱟ ᱠᱚ, ᱤᱱᱟᱹ ᱛᱟᱭᱚᱢ ᱯᱩᱞᱤᱥ ᱥᱴᱮᱥᱚᱱ ᱠᱚ ᱤᱫᱤ ᱠᱟᱜ ᱠᱤᱱᱟ᱾ ᱟᱨ ᱱᱩᱠᱤᱱ ᱢᱟ ᱦᱟᱸᱜ ᱞᱟᱹᱭ ᱠᱟᱛᱷᱟ, ᱩᱱᱤ ᱚᱠᱚᱭ ᱯᱩᱭᱞᱩᱭ ᱡᱚᱢ ᱠᱟᱜᱼᱟᱭ, ᱩᱱᱤ ᱫᱚ ᱚᱡᱷᱟ ᱠᱟᱱᱟᱭ ᱢᱤᱫᱴᱟᱝ, ᱜᱩᱬᱤ ᱜᱟᱨᱰᱤ᱾ ᱦᱳᱭ᱾ ᱢᱟᱱᱮ ᱡᱟᱦᱟᱸ ᱠᱤ ᱢᱟᱱᱛᱟᱨ ᱡᱟᱱᱛᱟᱨ ᱚᱱᱮ ᱚᱱᱟ ᱠᱟᱹᱢᱤ ᱠᱚᱭ ᱠᱚᱨᱟᱣ ᱵᱟᱲᱟᱭᱮᱫᱼᱟᱭ᱾ ᱟᱹᱛᱩ ᱠᱚᱨᱮᱱ ᱩᱱᱠᱩ ᱠᱚ ᱨᱚᱲ ᱵᱟᱲᱟᱭᱮᱫ ᱫᱚᱠᱚ, ᱦᱳᱭ᱾ ᱚᱱᱠᱟᱭ ᱵᱟᱲᱟᱭᱟ᱾ ᱵᱟᱲᱟᱭ ᱠᱟᱜᱼᱟᱭ, ᱚᱱᱟ ᱠᱚᱭ ᱵᱟᱲᱟᱭ ᱠᱟᱜᱼᱟᱭ᱾ ᱟᱨ ᱱᱟᱹᱜᱼᱟᱹ ᱱᱟᱹᱭ ᱫᱚᱭ ᱞᱟᱹᱭᱮᱫᱼᱟᱭ, "ᱤᱧᱮ ᱮᱢᱟᱫᱤᱧᱟᱭ, ᱡᱚᱢ ᱠᱮᱫ᱾" ᱡᱚᱢ ᱠᱮᱫ᱾ ᱢᱤᱫᱴᱟᱝ ᱦᱟᱦᱟᱲᱟ ᱨᱮᱱᱟᱜ ᱠᱟᱛᱷᱟ, ᱦᱟᱦᱟᱲᱟ ᱨᱮᱱᱟᱜ ᱠᱟᱛᱷᱟ ᱫᱚ ᱱᱚᱣᱟ ᱠᱟᱱᱟ, ᱟᱪᱪᱷᱟ, ᱮᱢᱟᱜ ᱢᱮᱭᱟᱭ, ᱡᱚᱢ ᱠᱮᱜᱼᱟᱢ, ᱢᱤᱫᱴᱟᱝ ᱦᱚᱲ ᱨᱟᱯᱟᱜ ᱮᱢ ᱪᱟᱞᱟᱣ ᱟᱠᱟᱱᱟ, ᱚᱸᱰᱮ ᱢᱤᱫ ᱦᱚᱲ ᱡᱤᱞ ᱚᱠᱟ ᱠᱷᱚᱱᱮ ᱧᱟᱢ ᱠᱮᱫ, ᱩᱱᱟᱹᱜ ᱮᱢ ᱵᱩᱞ ᱞᱮᱱᱟ ᱟᱢ? ᱦᱮᱸ, ᱦᱮᱸ᱾ ᱢᱟᱱᱮ ᱩᱱᱟᱹᱜ ᱡᱮᱛᱮ ᱵᱩᱞ ᱠᱟᱛᱮ ᱨᱮᱦᱚᱸᱢ ᱴᱷᱤᱠᱟᱹᱭ ᱜᱮᱭᱟ ᱚᱱᱟ ᱫᱚ᱾ ᱡᱮᱛᱮ ᱵᱩᱞ ᱠᱟᱛᱮ ᱦᱚᱸ ᱚᱱᱟ ᱡᱤᱱᱤᱥ ᱢᱟ ᱴᱷᱤᱠᱟᱹᱜ ᱜᱮᱭᱟ᱾ ᱦᱳᱭ, ᱦᱳᱭ᱾ ᱩᱱᱟᱹᱜ ᱫᱷᱟᱹᱵᱤᱡ ᱢᱟ ᱵᱟᱠᱚ ᱵᱩᱞᱩᱜᱼᱟ ᱯᱟᱞᱮ, ᱡᱮ ᱚᱠᱟ ᱫᱚ ᱢᱟᱹᱱᱢᱤ ᱡᱤᱞ, ᱚᱠᱟ ᱫᱚ ᱥᱤᱢ ᱡᱤᱞ, ᱩᱱᱤ ᱵᱟᱭ ᱴᱷᱤᱠᱟᱹ ᱫᱟᱲᱮᱭᱟᱜᱼᱟ᱾ ᱦᱳᱭ, ᱦᱳᱭ᱾ ᱛᱚᱵᱮ ᱫᱚ ᱱᱚᱣᱟ ᱫᱚ ᱦᱩᱭ ᱫᱟᱲᱮᱭᱟᱜᱼᱟ ᱴᱷᱤᱠᱟᱹ ᱠᱟᱛᱮᱫ ᱜᱮ᱾ ᱴᱷᱤᱠᱟᱹ ᱠᱟᱛᱮᱫ ᱜᱮ ᱩᱱᱠᱤᱱ ᱫᱚᱠᱤᱱ ᱡᱚᱢ ᱠᱟᱜᱼᱟ᱾ ᱩᱱᱤ ᱮᱢ ᱠᱟᱣᱫᱮᱭᱟ, ᱩᱱᱤ ᱞᱟᱹᱭ ᱠᱟᱣᱫᱮᱭᱟᱭ ᱟᱨᱦᱚᱸ, ᱟᱢ ᱵᱚᱨᱚᱢ ᱟᱢ ᱤᱧᱤᱡ ᱥᱤᱥᱭᱚᱧ ᱢᱟᱱᱟᱣ ᱢᱮᱭᱟ, ᱵᱮᱱᱟᱣ ᱢᱤᱭᱟᱹᱧ᱾ ᱦᱳᱭ, ᱦᱳᱭ᱾ ᱟᱢ ᱤᱧᱟᱹᱜ ᱠᱟᱛᱷᱟ ᱟᱸᱡᱚᱢ ᱢᱮ᱾ ᱟᱢ ᱱᱚᱣᱟ ᱡᱤᱞ ᱡᱚᱢ ᱦᱩᱭᱩᱜᱼᱟ᱾ ᱡᱩᱫᱤ ᱤᱧ ᱱᱚᱣᱟᱢ ᱡᱚᱢ ᱠᱷᱟᱱ ᱠᱤᱪᱷᱩ ᱜᱟᱱ ᱟᱨᱦᱚᱸ ᱢᱟᱱᱛᱟᱨ ᱠᱚᱢ ᱴᱷᱤᱠᱟᱹᱭᱟ ᱯᱟᱪᱮ᱾ ᱢᱟᱱᱛᱟᱨ ᱠᱚᱢ ᱴᱷᱤᱠᱟᱹᱭᱟ, ᱱᱚᱣᱟ ᱫᱚ ᱟᱞᱮᱭᱟᱜ ᱱᱤᱭᱚᱢ ᱨᱮ ᱢᱮᱱᱟᱜ ᱠᱟᱜᱼᱟ, ᱟᱢ ᱡᱚᱢ ᱢᱮᱥᱮ, ᱱᱚᱣᱟ ᱡᱚᱢ ᱢᱮ, ᱛᱚᱵᱮᱢ ᱵᱟᱰᱟᱭ ᱠᱮᱜᱼᱟ, ᱟᱢ ᱫᱚ 50% ᱫᱚ ᱦᱟᱸᱜ ᱮᱢ ᱦᱩᱭᱱᱟ᱾ ᱦᱳᱭ, ᱦᱳᱭ᱾ ᱟᱢ ᱫᱚᱢ ᱵᱮᱱᱟᱣ ᱦᱩᱭᱱᱟ᱾ ᱦᱳᱭ᱾ ᱤᱧᱤᱡ ᱥᱤᱥᱭᱚ᱾ ᱟᱨ ᱵᱟᱫ ᱵᱟᱹᱠᱤ ᱦᱟᱸᱜ ᱡᱤᱣᱤᱫ ᱛᱮ ᱦᱚᱲ ᱡᱤᱞᱤᱧ ᱡᱚᱢ ᱦᱚᱪᱚ ᱢᱮᱭᱟ, ᱤᱱᱟᱹ ᱯᱚᱨᱮ ᱫᱚ ᱦᱟᱸᱜ ᱯᱩᱨᱟᱹ 100%᱾ ᱡᱤᱣᱤᱫ ᱛᱮ ᱢᱮᱱᱫᱚ ᱡᱟᱦᱟᱸ ᱞᱮᱠᱟ ᱟᱵᱚ ᱰᱟᱹᱱ ᱠᱚ, ᱰᱟᱹᱱ ᱠᱚᱠᱚ ᱥᱮᱸᱫᱽᱨᱟᱭᱮᱫ ᱠᱚᱣᱟ, ᱛᱚ ᱚᱱᱮ ᱚᱱᱠᱟᱱ ᱠᱤᱱ ᱠᱟᱱᱟ ᱠᱤᱱ ᱱᱩᱠᱤᱱ ᱫᱚ᱾ ᱡᱤᱞᱮᱢ ᱡᱚᱢᱮᱜᱼᱟ ᱵᱟᱢ ᱴᱷᱤᱠᱟᱹ, ᱡᱮᱛᱮ ᱵᱩᱞ ᱠᱟᱛᱮᱫ ᱦᱚᱲᱮᱢ ᱨᱟᱯᱟᱜ ᱮᱭᱟ, ᱚᱸᱰᱮ ᱠᱷᱚᱱ ᱢᱟᱱᱮ ᱰᱟᱹᱱ ᱜᱮᱠᱚ ᱞᱟᱹᱭᱟ ᱠᱚ ᱚᱱᱠᱟᱱ ᱠᱚ ᱢᱟ᱾ ᱦᱳᱭ, ᱱᱤᱥᱟᱹ ᱢᱟᱱᱮ ᱱᱩᱱᱟᱹᱜ ᱮᱢ ᱱᱤᱥᱟᱹᱭᱮᱱᱟ ᱡᱮ ᱚᱸᱰᱮ ᱦᱚᱲ ᱨᱟᱯᱟᱜ ᱴᱷᱮᱱ ᱠᱷᱚᱱ ᱟᱹᱜᱩ ᱠᱟᱛᱮᱫ ᱡᱤᱞᱮᱢ ᱡᱚᱢᱮᱜᱼᱟ᱾ ᱢᱟᱱᱮ ᱟᱹᱰᱤ ᱦᱟᱦᱟᱲᱟ ᱨᱮᱱᱟᱜ ᱠᱟᱛᱷᱟ ᱥᱮ᱾ ᱱᱚᱣᱟ ᱫᱚ ᱪᱩᱞᱦᱟᱹ, ᱚᱲᱟᱜ ᱨᱮᱱᱟᱜ ᱪᱩᱞᱦᱟᱹ ᱫᱚ ᱵᱟᱝ ᱠᱟᱱᱟ, ᱥᱤᱢ ᱡᱤᱞ ᱞᱮ ᱩᱛᱩᱭᱮᱜᱼᱟ, ᱦᱟᱯᱮᱧ ᱜᱷᱟᱱᱴᱟ ᱟᱹᱜᱩ ᱞᱮᱜᱮ᱾ ᱚᱸᱰᱮ ᱫᱚ ᱩᱱᱟᱹᱜ ᱦᱚᱲ ᱠᱚ ᱪᱟᱞᱟᱣ ᱟᱠᱟᱱᱟ, ᱚᱸᱰᱮ ᱨᱟᱯᱟᱜ ᱮ ᱠᱟᱱᱟ ᱠᱚ᱾ ᱟᱨ ᱡᱩᱫᱤ ᱦᱚᱸ ᱟᱢ ᱛᱟᱭᱚᱢ ᱛᱮᱢ ᱪᱟᱞᱟᱣ ᱟᱠᱟᱱᱟ, ᱚᱸᱰᱮ ᱡᱩᱞᱩᱜ ᱠᱟᱱᱟ, ᱚᱸᱰᱮ ᱵᱟᱢ ᱴᱷᱤᱠᱟᱹᱭᱮᱜᱼᱟ ᱚᱸᱰᱮ ᱪᱤᱞᱤ ᱨᱟᱯᱟᱜᱚᱜ ᱠᱟᱱᱟᱭ? ᱦᱳᱭ᱾ ᱵᱟᱢ ᱵᱟᱲᱟᱭᱟ ᱡᱮ ᱱᱚᱸᱰᱮ ᱦᱚᱲ ᱠᱚ ᱨᱟᱯᱟᱜ ᱮ ᱠᱟᱱᱟ? ᱱᱚᱰᱮ ᱟᱹᱰᱤ ᱦᱟᱦᱟᱲᱟ ᱠᱟᱛᱷᱟ ᱵᱟᱝ? ᱟᱫᱚ ᱦᱟᱦᱟᱲᱟ ᱠᱟᱛᱷᱟ, ᱱᱚᱣᱟ ᱫᱚ ᱯᱩᱨᱟᱹ ᱯᱷᱟᱞᱛᱩ ᱡᱤᱱᱤᱥ ᱠᱟᱱᱟ᱾ ᱱᱚᱜᱼᱚᱭ ᱱᱚᱣᱟ ᱡᱟᱦᱟᱸ ᱡᱮ ᱩᱱᱠᱤᱱ ᱵᱟᱝ ᱵᱟᱲᱟᱭ ᱠᱟᱛᱮᱫ ᱠᱤᱱ ᱡᱚᱢ ᱠᱮᱜᱼᱟ, ᱱᱚᱣᱟ ᱫᱚ ᱯᱩᱨᱟᱹ ᱯᱷᱟᱞᱛᱩ ᱠᱟᱛᱷᱟ ᱠᱤᱱ ᱞᱟᱹᱭᱮᱜᱼᱟ᱾ ᱠᱤᱱᱛᱩ ᱵᱟᱲᱟᱭ ᱠᱟᱛᱮᱫ ᱜᱮᱠᱤᱱ ᱡᱚᱢ ᱠᱟᱜᱼᱟ᱾ ᱯᱩᱨᱟᱹ ᱨᱤᱭᱮᱞᱤᱴᱤ ᱩᱭᱦᱟᱹᱨᱚᱜ ᱛᱟᱵᱚᱱ ᱯᱮ᱾ ᱦᱳᱭ᱾ ᱤᱧ ᱢᱤᱫ ᱦᱚᱲᱮ ᱵᱩᱞᱩᱜ ᱟᱭ, ᱤᱧ ᱤᱡ ᱤᱫᱤ ᱠᱟᱛᱮ ᱤᱧ ᱮᱢᱟᱭᱟ ᱢᱚᱪᱟᱨᱮ᱾ ᱛᱤᱨᱤᱧ ᱥᱟᱵᱟᱭᱟ, ᱱᱮ ᱡᱚᱢ ᱢᱮ᱾ ᱩᱱᱤ ᱡᱮᱛᱮ ᱵᱩᱞ ᱠᱚᱜ ᱨᱮᱦᱚᱸ ᱤᱡ ᱱᱚᱝᱠᱟᱭ ᱡᱚᱢᱟᱭ, ᱡᱚᱢᱟᱭ᱾ ᱥᱚ ᱨᱮᱜᱮ ᱴᱷᱤᱠᱟᱹᱭᱟ ᱥᱮ᱾ ᱟᱫᱚ ᱪᱟᱠᱚᱢ ᱪᱟᱠᱚᱢ ᱠᱟᱛᱮ ᱮ ᱡᱚᱢᱟᱭ᱾ ᱩᱱᱤ ᱩᱱᱟᱹᱜ ᱮ ᱵᱩᱞ ᱠᱚᱜᱼᱟᱭ, ᱩᱱᱟᱹᱜ ᱮ ᱱᱤᱥᱟᱹ ᱟᱠᱟᱱᱟ ᱡᱮ ᱤᱡ ᱵᱟᱭ ᱴᱷᱤᱠᱟᱹ ᱫᱟᱲᱮᱭᱟᱜ ᱠᱟᱱᱟ᱾ ᱚᱱᱟ ᱢᱟ ᱵᱟᱭ ᱦᱩᱭᱩᱜᱼᱟ, ᱴᱷᱤᱠᱟᱹ ᱫᱟᱲᱮᱭᱟᱜ ᱜᱮᱭᱟᱭ᱾ ᱡᱮᱛᱮ ᱵᱩᱞ ᱠᱚᱜ ᱨᱮᱦᱚᱸ ᱵᱟᱭ ᱡᱚᱢᱟᱭ, ᱠᱤᱱᱛᱩ ᱯᱟᱹᱨᱣᱟᱹᱢ ᱮᱢᱟᱭ ᱠᱷᱟᱱ ᱚᱱᱟ ᱫᱚᱭ ᱧᱩᱭᱟᱭ᱾ ᱛᱚ ᱱᱩᱠᱤᱱ ᱦᱚᱸ ᱚᱱᱠᱟ ᱜᱮ᱾ ᱛᱚ ᱵᱟᱰᱟᱭ ᱠᱟᱛᱮᱫ ᱜᱮ ᱡᱚᱛᱚᱱᱟᱜ ᱦᱩᱭ ᱟᱠᱟᱱᱟ, ᱵᱟᱝ ᱵᱟᱰᱟᱭ ᱠᱤᱱ ᱞᱟᱹᱭᱚᱜᱚᱜ ᱠᱟᱱᱟ᱾ ᱡᱚᱠᱷᱚᱱ ᱠᱤᱱ ᱫᱷᱚᱨᱟ ᱧᱟᱢ ᱦᱚᱪᱚ ᱟᱠᱟᱱᱟ, ᱦᱳᱭ, ᱱᱤᱛᱚᱜ ᱵᱟᱠᱚ ᱡᱮᱞ ᱠᱤᱱᱟ᱾ ᱡᱮᱞ ᱠᱤᱱᱟ ᱠᱚ, ᱛᱟᱨᱯᱚᱨᱮ ᱠᱚ ᱚᱫᱷᱟᱣ ᱠᱟᱜ ᱠᱤᱱᱟ ᱱᱟᱰᱮ ᱟᱹᱛᱩ ᱴᱚᱞᱟ ᱨᱮ᱾ ᱦᱳᱭ, ᱦᱳᱭ᱾ ᱛᱚ ᱚᱱᱟ ᱠᱷᱟᱹᱛᱤᱨ ᱵᱟᱝ ᱯᱟᱹᱛᱭᱟᱹᱜ ᱛᱮ ᱩᱯᱟᱹᱭ ᱵᱟᱹᱱᱩᱜᱼᱟ, ᱡᱟᱦᱟᱱᱟᱜ ᱛᱚ ᱢᱤᱫᱴᱟᱝ ᱠᱟᱛᱷᱟ ᱵᱟᱜᱟᱣ ᱦᱩᱭᱩᱜᱼᱟ᱾ ᱚᱱᱟ ᱠᱷᱟᱹᱛᱤᱨ ᱱᱚᱣᱟ ᱫᱚ ᱠᱟᱛᱷᱟ ᱦᱟᱱᱛᱮ ᱱᱟᱛᱮ ᱵᱟᱠᱷᱨᱟ ᱱᱚᱣᱟ ᱫᱚᱠᱤᱱ ᱞᱟᱹᱭᱮᱜᱼᱟ᱾ ᱛᱚ ᱱᱚᱜᱼᱚᱭ ᱱᱚᱝᱠᱟ ᱠᱟᱛᱷᱟ᱾ ᱛᱚ ᱱᱚᱣᱟ ᱫᱚ ᱡᱩᱜᱽ ᱡᱟᱦᱟᱸ ᱞᱮᱠᱟ ᱵᱚᱫᱚᱞ ᱤᱫᱤᱜ ᱠᱟᱱᱟ, ᱚᱱᱟ ᱠᱷᱟᱹᱛᱤᱨ ᱢᱟᱹᱱᱢᱤ ᱦᱚᱸ ᱢᱟᱹᱱᱢᱤ ᱡᱤᱞᱮ ᱡᱚᱢ ᱤᱫᱤᱭᱮᱜᱼᱟᱭ᱾ ᱦᱮᱸ, ᱦᱮᱸ᱾ ᱱᱚᱜᱼᱚᱭ ᱱᱚᱣᱟ ᱱᱤᱭᱩᱡᱽ ᱫᱚ ᱢᱤᱫᱴᱟᱝ ᱵᱩᱞ ᱠᱟᱛᱮᱫ ᱠᱤᱱ ᱡᱚᱢ ᱠᱮᱜᱼᱟ ᱢᱮᱱᱛᱮ ᱦᱟᱸᱜ ᱜᱚᱴᱟ ᱵᱟᱰᱟᱭᱮᱱᱟ, ᱢᱮᱱᱠᱷᱟᱱ ᱚᱠᱛᱚ ᱥᱮᱴᱮᱨᱚᱜ ᱠᱟᱱᱟ, ᱟᱨ ᱟᱹᱰᱤ ᱫᱤᱱ ᱫᱚ ᱵᱟᱝᱟ ᱦᱟᱸᱜ, ᱚᱠᱛᱚ ᱥᱮᱴᱮᱨ ᱤᱫᱤᱜ ᱠᱟᱱᱟ᱾ ᱢᱟᱱᱮ ᱵᱟᱰᱟᱭ ᱛᱩᱞᱩᱡ ᱢᱟᱹᱱᱢᱤ ᱦᱟᱸᱜ ᱢᱟᱹᱱᱢᱤᱭᱟᱜ ᱡᱤᱞᱮ ᱡᱚᱢᱟᱭ᱾ ᱪᱮᱫᱟᱜ ᱢᱟᱥᱮ? ᱱᱚᱜᱼᱚᱭ ᱡᱮ ᱨᱮᱸᱜᱮᱡ ᱦᱟᱨᱠᱮᱛ, ᱦᱳᱭ, ᱦᱳᱭ, ᱨᱮᱸᱜᱮᱡ ᱦᱟᱨᱠᱮᱛ, ᱡᱩᱫᱤ ᱱᱚᱝᱠᱟ ᱢᱤᱫ ᱥᱮᱨᱢᱟ ᱜᱟᱱ ᱡᱩᱫᱤ ᱢᱟᱱᱮ ᱫᱟᱜ ᱜᱮ ᱵᱟᱭ ᱫᱟᱜ ᱜᱚᱫ ᱠᱟᱜᱼᱟᱭ, ᱡᱚᱢᱟᱜ ᱜᱮ ᱵᱟᱵᱚᱱ ᱧᱟᱢᱟ, ᱩᱱ ᱡᱚᱠᱷᱟ ᱵᱟᱫᱽᱫᱷᱚᱜ ᱟᱠᱚ ᱦᱚᱲ ᱟᱠᱚ ᱟᱠᱚ ᱜᱮᱠᱚ ᱜᱚᱯᱚᱡᱚᱜ ᱛᱮ ᱯᱩᱨᱟᱹ ᱟᱠᱚᱣᱟᱜ ᱡᱤᱞ ᱜᱮ ᱯᱩᱨᱟᱹ ᱨᱟᱯᱟᱜ ᱠᱟᱛᱮᱫ ᱩᱛᱩ ᱠᱟᱛᱮᱫ ᱠᱚ ᱡᱚᱢᱟ᱾ ᱚᱠᱚᱭ ᱠᱚ ᱧᱮᱞ ᱠᱮᱫᱮᱭᱟ ᱞᱤᱪᱟᱹᱲ ᱧᱚᱜ ᱜᱮᱭᱟᱭ, ᱠᱤ ᱚᱠᱚᱭ ᱢᱤᱫᱴᱟᱝ ᱦᱟᱲᱟᱢ ᱧᱚᱜ ᱜᱮᱭᱟᱭ, ᱫᱮ ᱱᱩᱭ ᱵᱚᱱ ᱫᱟᱞ ᱜᱚᱡ ᱞᱮᱜᱮ, ᱫᱟᱞ ᱜᱚᱡ ᱟᱨ ᱚᱱᱟ ᱜᱮ ᱠᱚᱨᱦᱟ ᱠᱟᱛᱮ ᱡᱚᱢ᱾ ᱢᱟᱱᱮ ᱱᱚᱝᱠᱟ ᱦᱩᱭ ᱫᱟᱲᱮᱭᱟᱜᱼᱟ᱾ ᱱᱚᱝᱠᱟ ᱥᱤᱪᱩᱭᱮᱥᱚᱱ ᱥᱮᱴᱮᱨᱚᱜ ᱠᱟᱱᱟ ᱦᱟᱸᱜ ᱵᱟᱹᱭ ᱵᱟᱹᱭ ᱛᱮ᱾ ᱱᱤᱛᱚᱜ ᱡᱷᱚᱛᱚᱱᱟᱜ ᱥᱤᱥᱴᱮᱢ ᱚᱫᱚᱞ ᱵᱚᱫᱚᱞ ᱪᱟᱵᱟᱜ ᱠᱟᱱᱟ᱾ ᱢᱟᱹᱱᱢᱤ ᱡᱚᱠᱷᱚᱱ ᱢᱟᱹᱱᱢᱤ ᱡᱤᱞᱮ ᱡᱚᱢᱮᱜᱼᱟᱭ, ᱵᱟᱭ ᱴᱷᱤᱠᱟᱹᱭᱮᱜᱼᱟ, ᱠᱚᱢ ᱦᱟᱦᱟᱲᱟ ᱨᱮᱱᱟᱜ ᱠᱟᱛᱷᱟ ᱠᱟᱱᱟ᱾ ᱟᱨ ᱡᱟᱦᱟᱸ ᱞᱮᱠᱟ ᱟᱵᱚ ᱯᱚᱨᱤᱵᱟᱨ ᱨᱮᱴ ᱠᱚᱭ ᱰᱷᱮᱨᱮᱜᱼᱟ᱾ ᱯᱚᱨᱤᱵᱟᱨ ᱨᱮᱴ ᱠᱚᱭ ᱰᱷᱮᱨᱮᱜᱼᱟᱭ, ᱜᱚᱴᱟ ᱵᱤᱞᱰᱤᱝ ᱮ ᱵᱮᱱᱟᱣᱮᱜᱼᱟᱭ, ᱜᱚᱴᱟ ᱥᱚᱲᱚᱠ ᱮ ᱵᱮᱱᱟᱣᱮᱜᱼᱟᱭ, ᱵᱟᱹᱫᱽ ᱵᱟᱹᱭᱦᱟᱹᱲ ᱠᱚᱢᱟ ᱡᱷᱚᱛᱚ ᱠᱚ ᱟᱹᱠᱷᱨᱤᱧ ᱪᱟᱵᱟᱭᱮᱜᱼᱟ, ᱠᱮᱱᱟᱞ ᱵᱮᱱᱟᱜ ᱠᱟᱱᱟ, ᱢᱮᱱᱠᱷᱟᱱ ᱠᱮᱱᱟᱞ ᱨᱮᱫᱚ ᱫᱟᱜ ᱵᱟᱹᱱᱩᱜᱼᱟ᱾ ᱱᱚᱝᱠᱟ ᱠᱟᱛᱮᱫ ᱡᱷᱚᱛᱚ ᱢᱟᱹᱱᱢᱤ ᱥᱚᱢᱟᱡᱽ ᱡᱟᱦᱟᱸ ᱛᱤᱱᱟᱹᱜ ᱢᱮᱱᱟᱜ ᱵᱚᱱᱟ ᱫᱷᱟᱹᱨᱛᱤ ᱯᱩᱨᱤ ᱨᱮ, ᱡᱷᱚᱛᱚ ᱵᱚᱱ ᱞᱩᱯ ᱪᱟᱵᱟᱜᱼᱟ ᱦᱟᱸᱜ ᱢᱩᱪᱟᱹᱫ ᱨᱮ᱾ ᱦᱳᱭ, ᱦᱳᱭ᱾ ᱱᱚᱝᱠᱟ ᱦᱟᱸᱜ ᱦᱩᱭᱩᱜᱼᱟ ᱟᱜᱟᱢ ᱫᱤᱱ ᱨᱮ, ᱱᱚᱣᱟ ᱫᱚ ᱦᱟᱸᱜ ᱧᱮᱞ ᱧᱟᱢᱚᱜ ᱠᱟᱱᱟ᱾ ᱱᱚᱝᱠᱟ ᱦᱚᱸ ᱠᱟᱛᱷᱟ ᱟᱸᱡᱚᱢ ᱟᱠᱟᱱᱟ ᱢᱤᱢᱤᱫᱴᱟᱝ ᱡᱟᱭᱜᱟ ᱨᱮ, ᱦᱳᱴᱮᱞ ᱠᱚᱨᱮ, ᱦᱳᱴᱮᱞ ᱠᱚᱨᱮ ᱢᱟᱹᱱᱢᱤ ᱡᱤᱞ ᱠᱚ ᱮᱢ ᱠᱟᱜ ᱠᱚᱣᱟ᱾ ᱫᱷᱟᱵᱟ ᱠᱚᱨᱮ᱾ ᱢᱮᱥᱟ ᱠᱟᱛᱮᱫ᱾ ᱚᱱᱟ ᱠᱷᱟᱹᱛᱤᱨ ᱠᱚ ᱞᱟᱹᱭᱟ ᱢᱟᱨᱟᱝ ᱢᱟᱨᱟᱝ ᱦᱳᱴᱮᱞ ᱨᱮ ᱟᱞᱚᱯᱮ ᱡᱚᱢᱟ᱾ ᱟᱨ ᱚᱠᱟ ᱞᱮᱠᱟ ᱢᱮᱥᱟ ᱚᱱᱟ ᱫᱚ, ᱚᱱᱮ ᱡᱮ ᱚᱠᱚᱭ ᱫᱚ ᱠᱟᱹᱴᱩᱵ ᱮ ᱧᱟᱢ ᱠᱟᱜᱼᱟᱭ, ᱚᱠᱚᱭ ᱫᱚ ᱨᱟᱢᱟᱭ ᱧᱟᱢ ᱠᱟᱜᱼᱟᱭ, ᱚᱠᱚᱭ ᱫᱚ ᱰᱟᱴᱟᱭ ᱧᱟᱢ ᱠᱟᱜᱼᱟᱭ᱾ ᱦᱳᱭ, ᱚᱱᱮ ᱚᱱᱠᱟ ᱠᱚ ᱧᱟᱢ ᱵᱟᱲᱟ ᱠᱟᱜᱼᱟ᱾ ᱚᱱᱟ ᱠᱚᱦᱚᱸ ᱱᱤᱭᱩᱡᱽ ᱠᱚᱨᱮ ᱦᱮᱡ ᱵᱟᱲᱟ ᱞᱮᱱᱟ ᱡᱮ ᱚᱢᱩᱠ ᱦᱳᱴᱮᱞ ᱨᱮ, ᱱᱚᱣᱟ ᱦᱳᱴᱮᱞ ᱨᱮ, ᱚᱱᱠᱟ ᱠᱚ ᱞᱟᱹᱭ ᱵᱟᱲᱟᱭᱟ ᱟᱨ ᱚᱠᱚᱭ ᱠᱚ ᱡᱚᱢ ᱧᱟᱢ ᱠᱟᱜᱼᱟ᱾ ᱚᱱᱟ ᱠᱷᱟᱹᱛᱤᱨ ᱡᱟᱹᱥᱛᱤ ᱚᱱᱟ ᱢᱩᱥᱞᱤᱢ ᱦᱳᱴᱮᱞ ᱠᱚᱨᱮ ᱦᱚᱸ ᱵᱟᱠᱚ ᱡᱚᱢ ᱵᱟᱲᱟᱭᱟ᱾ ᱩᱱᱠᱩ ᱠᱚ ᱡᱟᱹᱥᱛᱤ ᱠᱚ ᱢᱮᱥᱟᱭᱟ, ᱰᱟᱹᱝᱨᱤ ᱡᱤᱞ ᱠᱚ ᱥᱟᱞᱟᱜ ᱠᱚ ᱢᱮᱥᱟᱭᱟ᱾ ᱦᱳᱭ, ᱦᱳᱭ᱾ ᱵᱟᱝ ᱴᱷᱤᱠᱟᱹᱜᱼᱟ᱾ ᱥᱮᱛᱟ ᱡᱤᱞ ᱠᱚᱠᱚ ᱢᱮᱥᱟᱭᱟ, ᱢᱟᱹᱱᱢᱤ ᱡᱤᱞ ᱠᱚ ᱟᱨ ᱮᱢᱟᱱ ᱛᱮᱢᱟᱱ ᱪᱮᱫ ᱡᱤᱞ ᱠᱚ, ᱪᱮᱫᱟᱜ ᱥᱮ ᱠᱷᱟᱹᱥᱤ ᱡᱤᱞ ᱠᱚᱢᱟ ᱟᱹᱰᱤ ᱜᱟᱱ ᱫᱟᱢᱟ ᱥᱮ᱾ ᱦᱳᱭ, ᱚᱱᱟ ᱨᱮ ᱡᱩᱫᱤ ᱱᱟᱥᱮ ᱱᱟᱥᱮ ᱠᱟᱹᱴᱤᱡ ᱠᱟᱹᱴᱤᱡ ᱱᱤᱱᱟᱹᱜ ᱱᱤᱱᱟᱹᱜ ᱡᱩᱫᱤ ᱥᱮᱛᱟ ᱡᱤᱞ ᱦᱚᱸᱭ ᱢᱮᱥᱟᱭᱮᱜᱼᱟᱭ, ᱚᱱᱟ ᱫᱚ ᱵᱟᱢ ᱴᱷᱤᱠᱟᱹ ᱫᱟᱲᱮᱭᱟᱜᱼᱟ᱾ ᱢᱚᱬᱮ ᱜᱚᱴᱟᱝ ᱠᱟᱹᱥᱤ ᱯᱤᱥ ᱨᱮ ᱡᱩᱫᱤ ᱢᱤᱫ ᱯᱤᱥ ᱥᱮᱛᱟ ᱡᱤᱞ ᱛᱟᱦᱮᱱᱟ, ᱚᱱᱟ ᱪᱤᱠᱟᱹᱢ ᱴᱷᱤᱠᱟᱹᱭᱟ? ᱵᱟᱢ ᱴᱷᱤᱠᱟᱹᱭᱟ᱾ ᱢᱟᱹᱱᱢᱤ ᱡᱤᱞ ᱢᱤᱫ ᱯᱤᱥ ᱛᱟᱦᱮᱱᱟ, ᱪᱤᱠᱟᱹᱢ ᱴᱷᱤᱠᱟᱹᱭᱟ? ᱚᱱᱟ ᱨᱮᱱᱟᱜ ᱴᱮᱥᱴ ᱦᱚᱸ ᱵᱟᱢ ᱴᱷᱤᱠᱟᱹ ᱫᱟᱲᱮᱭᱟᱜᱼᱟ ᱚᱠᱟ ᱞᱮᱠᱟ ᱵᱩᱡᱷᱟᱹᱜᱼᱟ᱾ ᱛᱚ ᱱᱚᱜᱼᱚᱭ ᱱᱚᱝᱠᱟ ᱠᱟᱛᱷᱟ᱾ ᱛᱚ ᱦᱳᱴᱮᱞ ᱠᱚᱨᱮ ᱦᱚᱸ ᱚᱱᱠᱟ ᱠᱟᱛᱷᱟ ᱠᱚ ᱟᱸᱡᱚᱢ ᱟᱠᱟᱱᱟ, ᱢᱮᱱᱠᱷᱟᱱ ᱱᱚᱰᱮ ᱡᱟᱦᱟᱸ ᱜᱷᱚᱴᱚᱱᱟ ᱜᱷᱚᱴᱟᱣᱮᱱᱟ, ᱱᱚᱣᱟ ᱫᱚ ᱯᱩᱨᱟᱹ ᱥᱟᱢᱟᱝ ᱥᱚᱫᱚᱨ᱾ ᱯᱩᱨᱟᱹ ᱥᱟᱹᱨᱤ ᱱᱚᱣᱟ ᱫᱚ ᱦᱳᱴᱮᱞ ᱵᱟᱝᱟ ᱥᱮ ᱰᱷᱟᱵᱟ ᱵᱟᱝᱟ ᱥᱮ ᱚᱠᱟ ᱵᱟᱦᱨᱮ ᱫᱤᱥᱚᱢ ᱦᱚᱸ ᱵᱟᱝᱟ, ᱱᱚᱣᱟ ᱫᱚ ᱟᱵᱚᱣᱟᱜ ᱫᱤᱥᱚᱢ ᱨᱮᱜᱮ ᱯᱩᱨᱟᱹ ᱥᱟᱢᱱᱟ ᱥᱟᱢᱱᱤ ᱟᱵᱚ ᱞᱮᱠᱟᱱ ᱦᱚᱲ ᱜᱮ ᱱᱩᱠᱤᱱ ᱵᱷᱩᱞ ᱡᱷᱩᱠ ᱛᱮ ᱡᱟᱦᱟᱸ ᱠᱟᱹᱢᱤ ᱠᱤᱱ ᱞᱟᱹᱭᱮᱜᱼᱟ, ᱱᱚᱣᱟ ᱫᱚ ᱵᱟᱰᱟᱭ ᱠᱟᱛᱮᱫ ᱠᱤᱱ ᱠᱟᱹᱢᱤ ᱠᱟᱜᱼᱟ ᱥᱮ ᱵᱟᱝ? ᱦᱳᱭ᱾ ᱱᱩᱠᱤᱱ ᱫᱚ ᱱᱚᱝᱠᱟᱱ ᱦᱚᱲ ᱫᱚ, ᱱᱩᱠᱩ ᱫᱚ ᱡᱮᱞ ᱨᱮᱜᱮ ᱠᱚ ᱛᱟᱦᱮᱱᱟ, ᱟᱞᱚᱯᱮ ᱚᱰᱚᱠ ᱦᱚᱪᱚ ᱟᱠᱚᱣᱟ᱾ ᱟᱨ ᱡᱩᱫᱤ ᱵᱟᱭ ᱪᱟᱱᱥ ᱱᱚᱣᱟ ᱯᱟᱱᱤᱥᱢᱮᱱᱴ ᱠᱚ ᱵᱟᱹᱱᱩᱜᱼᱟ, ᱚᱰᱚᱠ ᱮᱱᱟ ᱠᱤᱱ ᱠᱤ ᱯᱩᱞᱤᱥ ᱠᱚ ᱟᱲᱟᱜ ᱠᱮᱫ ᱠᱤᱱᱟ, ᱛᱚᱵᱮ ᱫᱚ ᱟᱹᱛᱩ ᱨᱮ ᱟᱞᱚᱯᱮ ᱛᱟᱦᱮᱸ ᱦᱚᱪᱚ ᱟᱹᱠᱤᱱᱟ᱾ ᱥᱤᱱᱤᱧ ᱩᱭᱦᱟᱹᱨᱮᱫ ᱠᱷᱟᱱ ᱟᱹᱰᱤ ᱦᱟᱦᱟᱲᱟᱧ ᱵᱩᱡᱷᱟᱹᱣᱟ᱾ ᱚᱱᱮ ᱡᱮ ᱥᱤᱱᱴᱟ, ᱫᱷᱚᱨᱚ ᱡᱮ ᱩᱱᱤ ᱦᱚᱦᱚᱣᱟᱭ ᱠᱟᱱᱟᱭ, ᱫᱷᱚᱨᱚ ᱡᱮ, "ᱮ ᱨᱟᱲᱤᱭᱟ, ᱨᱟᱲᱤᱭᱟ, ᱭᱟ, ᱫᱩᱥᱮ ᱵᱟᱨ ᱯᱤᱥ ᱜᱟᱱ ᱟᱹᱜᱩᱭ ᱛᱟᱞᱟᱝ ᱢᱮ᱾" ᱠᱟᱹᱴᱤᱡ ᱞᱟᱝ ᱪᱟᱠᱷᱱᱟ ᱧᱚᱜᱟ᱾ ᱪᱷᱤ ᱜᱚ, ᱚᱱᱠᱟ ᱫᱚ ᱟᱞᱚᱢ ᱞᱟᱹᱭᱟ᱾ ᱦᱟᱯᱮ, ᱩᱱᱤ ᱦᱟᱸᱜ ᱮ ᱪᱟᱞᱟᱣ ᱠᱚᱜᱼᱟᱭ, ᱥᱟᱵ ᱠᱟᱜᱼᱟᱭ, ᱞᱚᱞᱚ ᱞᱚᱞᱚ ᱟᱹᱜᱩ ᱠᱟᱛᱮᱫ ᱦᱟᱸᱜ ᱵᱟᱨ ᱠᱟᱹᱴᱤᱡ ᱮ ᱡᱚᱢ ᱠᱟᱜᱼᱟᱭ, ᱛᱟᱨᱯᱚᱨᱮ ᱦᱟᱹᱱᱤ ᱮᱢ ᱠᱟᱭᱟ, ᱱᱮ, ᱱᱮ ᱟᱢ ᱡᱚᱢ᱾ ᱟᱞᱚᱢ ᱞᱟᱹᱭᱟ, ᱵᱮᱡ ᱟᱢᱟᱞᱟᱝ ᱦᱟᱸᱜ᱾ ᱤᱧ ᱜᱮᱢ ᱵᱮᱡ ᱤᱧᱟ᱾ ᱟᱫᱚ ᱟᱹᱲᱤᱥ ᱜᱮ ᱢᱟᱱᱮ ᱚᱱᱟ ᱥᱤᱪᱩᱭᱮᱥᱚᱱ ᱩᱭᱦᱟᱹᱨ ᱞᱮᱠᱷᱟᱱ ᱵᱚᱦᱚᱜ ᱩᱵ ᱠᱚ ᱛᱩᱞᱩᱜ ᱠᱟᱱᱟ, ᱦᱚᱲᱢᱚ ᱥᱟᱱᱟᱢ ᱞᱚᱞᱚ ᱪᱟᱵᱟᱜ ᱠᱟᱱᱟ᱾ ᱢᱟᱱᱮ ᱱᱚᱜᱼᱚᱭ ᱱᱚᱝᱠᱟ᱾ ᱥᱤᱨᱥᱤᱨᱚᱜ ᱠᱟᱱ ᱛᱤᱧᱟᱹ᱾ ᱱᱚᱜᱼᱚᱭ ᱱᱚᱝᱠᱟᱱ ᱦᱚᱲ ᱦᱚᱸ ᱦᱮᱱᱟᱜ ᱠᱚᱜᱮᱭᱟ ᱫᱷᱟᱹᱨᱛᱤ ᱯᱩᱨᱤ ᱨᱮ, ᱱᱚᱜᱼᱚᱭ ᱱᱚᱝᱠᱟ ᱠᱚ ᱠᱟᱹᱢᱤᱭᱮᱫᱼᱟ, ᱢᱟᱹᱱᱢᱤ ᱡᱤᱞ ᱟᱨ ᱵᱟᱝ ᱦᱚᱲ ᱡᱤᱞ ᱠᱚ ᱡᱚᱢᱮᱫᱼᱟ᱾ ᱪᱮᱫ ᱮᱢ ᱢᱮᱛᱟ ᱠᱚᱣᱟ ᱱᱩᱠᱩ ᱦᱚᱲ ᱫᱚ? ᱧᱟᱢ ᱛᱮ ᱤᱧ ᱧᱟᱢ ᱠᱮᱠᱤᱱ ᱠᱷᱟᱱ ᱥᱟᱢᱱᱟ ᱨᱮ ᱮᱜᱳ ᱡᱟᱦᱟᱱᱟᱜ ᱜᱮᱢ ᱞᱟᱹᱭ ᱠᱮᱫ, ᱠᱟᱹᱯᱤ ᱤᱫᱤ ᱠᱟᱛᱮ ᱤᱧ ᱢᱟᱜ ᱠᱮᱠᱤᱱᱟ᱾ ᱟᱹᱠᱤᱱ ᱫᱚ ᱵᱟᱝᱟ, ᱚᱛ ᱛᱟᱱᱟᱜ ᱨᱤᱧ ᱢᱟᱜ ᱠᱮᱭᱟ᱾ ᱢᱟᱜ ᱛᱮᱢᱟ ᱩᱱᱠᱤᱱ ᱢᱟᱪᱮ ᱜᱩᱡᱩᱜ ᱟᱹᱠᱤᱱ, ᱤᱧ ᱠᱚ ᱡᱮᱞ ᱤᱧᱟ ᱥᱮ᱾ ᱟᱞᱚᱢ ᱜᱚᱡ ᱦᱚᱪᱚᱭᱟ ᱠᱤᱱᱟ, ᱛᱤ ᱛᱟᱱᱟᱜ ᱠᱷᱟᱹᱱᱰᱭᱟᱹ ᱛᱟᱹᱠᱤᱱ᱾ ᱛᱤ ᱛᱟᱱᱟᱜ ᱠᱷᱟᱹᱱᱰᱭᱟᱹ, ᱦᱳᱭ, ᱴᱷᱤᱠ, ᱴᱷᱤᱠ, ᱢᱟᱱᱮ ᱡᱟᱸᱜᱟ ᱯᱩᱨᱟᱹ ᱠᱷᱟᱹᱱᱰᱨᱟᱹ ᱜᱚᱫ ᱠᱟᱜ ᱢᱮ, ᱟᱨ ᱴᱷᱮᱸᱜᱟ ᱥᱟᱵ ᱟᱭ ᱢᱮ, ᱛᱤ ᱠᱷᱟᱹᱱᱰᱨᱟᱹ ᱜᱚᱫ ᱠᱟᱜ ᱢᱮ, ᱚᱠᱟ ᱛᱤ ᱛᱮ ᱦᱟᱛᱣᱟ ᱞᱮᱫᱼᱟᱭ ᱚᱱᱟ ᱡᱤᱞ᱾ ᱢᱟ ᱛᱟᱦᱮᱸ ᱠᱚᱜ ᱢᱮ, ᱚᱲᱟᱜ ᱨᱮ ᱛᱟᱦᱮᱸ ᱠᱚᱜ ᱢᱮ, ᱢᱟ ᱛᱤᱱᱟᱹᱜ ᱮᱢ ᱢᱟᱱᱛᱟᱨᱮᱜᱼᱟ, ᱛᱤᱱᱟᱹᱜ ᱮᱢ ᱪᱤᱠᱟᱹᱭᱮᱫᱼᱟ, ᱟᱢ ᱦᱚᱦᱚ ᱠᱚᱢ, ᱫᱮᱵᱟ ᱫᱮᱵᱤ ᱡᱟᱦᱟᱸ ᱛᱤᱱᱟᱹᱜ ᱦᱮᱱᱟᱜ ᱠᱚᱣᱟ, ᱟᱨ ᱡᱟᱸᱜᱟ ᱠᱚ ᱞᱟᱜᱟᱣ ᱦᱚᱪᱚ ᱠᱚᱢ, ᱥᱮ ᱵᱟᱝᱟ? ᱫᱷᱟᱸᱫᱟ ᱠᱤᱱ ᱪᱟᱹᱞᱩ ᱠᱟᱜᱼᱟ᱾ ᱴᱷᱤᱠ ᱜᱮᱭᱟ, ᱛᱚᱵᱮ ᱥᱟᱱᱟᱢ ᱠᱚ ᱟᱹᱰᱤ ᱦᱟᱦᱟᱲᱟ ᱵᱩᱡᱷᱟᱹᱣᱮᱱᱟ ᱱᱚᱣᱟ ᱱᱤᱭᱩᱡᱽ ᱟᱸᱡᱚᱢ ᱠᱟᱛᱮ, ᱚᱱᱟ ᱠᱷᱟᱹᱛᱤᱨ ᱱᱚᱣᱟ ᱵᱷᱤᱰᱤᱭᱳ ᱞᱤᱧ ᱵᱮᱱᱟᱣ ᱠᱮᱜᱼᱟ᱾ ᱢᱟ ᱮᱱᱠᱷᱟᱱ ᱛᱮᱦᱮᱧᱟᱜ ᱵᱷᱤᱰᱤᱭᱳ ᱫᱚ ᱱᱤᱝᱠᱟᱹ ᱜᱮ, ᱟᱨ ᱢᱤᱫ ᱵᱷᱤᱰᱤᱭᱳ ᱨᱮᱵᱚᱱ ᱧᱮᱯᱮᱞᱟ᱾ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾